ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱵᱟᱵᱟ ᱦᱟᱱᱛᱮ ᱠᱷᱚᱱᱮ ᱦᱤᱡᱩᱜ ᱠᱟᱱᱟ, ᱩᱱᱤᱜᱤᱧ ᱠᱚᱭᱚᱜ ᱠᱟᱫᱮᱭᱟ ᱟᱨ ᱤᱧ ᱫᱩᱧ ᱫᱟᱹᱛᱟᱹᱱᱤᱜ ᱞᱟᱹᱜᱤᱫ᱾ ᱟᱨ ᱵᱟᱵᱟ, ᱟᱡ ᱵᱟᱵᱟ, ᱟᱡ ᱵᱩᱰᱤ, ᱟᱡ ᱦᱚᱯᱚᱱ ᱡᱷᱚᱛᱚ ᱠᱚ ᱪᱟᱞᱟᱣ ᱠᱟᱱᱟ ᱮᱠᱫᱚᱢ ᱥᱟᱥᱟᱝ ᱛᱟᱲᱟᱣ ᱥᱮᱛᱟᱜ ᱨᱮ᱾ ᱟᱨ ᱤᱧ ᱫᱟᱠᱟᱧ ᱤᱥᱤᱱ ᱠᱮᱫᱟ, ᱩᱛᱩᱧ ᱪᱚᱸᱫᱟ ᱟᱠᱟᱫᱟ, ᱟᱹᱣᱨᱤ ᱤᱥᱤᱱᱚᱜ ᱛᱤᱧᱟᱹ ᱩᱛᱩ ᱫᱚ᱾ ᱟᱨ ᱞᱟᱹᱭᱫᱟᱹᱧ ᱚᱱᱟ ᱛᱟᱞᱟᱨᱤᱧ ᱫᱟᱹᱛᱟᱹᱱᱤᱜᱼᱟ᱾ ᱟᱨ ᱪᱮᱫ ᱞᱟᱹᱭᱟ, ᱚᱸᱰᱮ ᱫᱟᱨᱮ ᱠᱚᱞᱮ ᱨᱚᱦᱚᱭ ᱞᱮᱫᱟ ᱥᱮ, ᱫᱟᱨᱮ ᱵᱚᱞᱛᱮ ᱪᱮᱫ ᱤᱭᱟᱹ ᱠᱚ ᱟᱨᱠᱤ, ᱥᱚᱵᱽᱡᱤ ᱠᱚ᱾ ᱛᱚ ᱢᱤᱫᱴᱮᱱ ᱵᱟᱝ ᱵᱟᱧᱪᱟᱣ ᱠᱟᱱᱟ, ᱮᱛᱚ ᱵᱮᱦᱟᱭᱟ ᱥᱤᱢ, ᱦᱚᱲ ᱨᱮᱱ ᱫᱚ ᱵᱟᱝ, ᱟᱞᱮ ᱨᱮᱱ ᱜᱮ ᱠᱟᱱᱟ ᱠᱚ ᱩᱱᱠᱩ, ᱤᱭᱟᱹ ᱢᱟᱱᱮ ᱡᱷᱚᱛᱚ ᱠᱚ ᱡᱚᱢ ᱪᱟᱵᱟ ᱟᱠᱟᱫᱟ᱾ ᱵᱮᱸᱜᱟᱲ ᱫᱟᱨᱮ ᱨᱮᱱᱟᱜ ᱢᱤᱫᱴᱮᱱ ᱥᱟᱠᱟᱢ ᱵᱟᱹᱱᱩᱜ, ᱵᱤᱞᱟᱹᱛᱤ ᱫᱟᱨᱮ ᱠᱟᱹᱴᱤᱡ ᱢᱮᱱᱟᱜ ᱜᱮᱭᱟ, ᱟᱨ ᱢᱟᱹᱨᱤᱪ ᱫᱟᱨᱮ, ᱟᱨ ᱮᱴᱟᱜ ᱵᱟᱫ ᱵᱟᱹᱠᱤ ᱟᱲᱟᱜ ᱠᱚ, ᱤᱭᱟᱹ ᱠᱚ ᱡᱷᱚᱛᱚ ᱠᱚ ᱡᱚᱢ ᱪᱟᱵᱟ ᱟᱠᱟᱫᱟ᱾ ᱛᱚ ᱟᱹᱲᱤᱥ ᱜᱮ ᱵᱩᱡᱽ ᱠᱤᱫᱟᱹᱧ ᱤᱧ ᱫᱚ, ᱢᱟᱱᱮ ᱩᱱᱟᱹᱜ ᱤᱭᱟᱹ ᱠᱟᱛᱮ ᱨᱚᱦᱚᱭ ᱠᱮᱫᱟᱞᱤᱧ, ᱟᱨ ᱡᱷᱚᱛᱚ ᱠᱚ ᱤᱭᱟᱹ ᱠᱮᱫᱟ᱾ ᱛᱚ ᱦᱚᱞᱟ ᱠᱚᱛᱚᱠ ᱞᱮ ᱩᱪᱟᱹᱲ ᱦᱚᱴᱚ ᱠᱟᱫᱟ ᱠᱷᱮᱛ ᱨᱮ, ᱟᱨ ᱛᱮᱦᱮᱧ ᱱᱟᱜ ᱠᱷᱟᱱ ᱡᱷᱚᱛᱚ ᱩᱪᱟᱹᱲ ᱦᱚᱴᱚ ᱠᱟᱜ ᱦᱩᱭᱩᱜᱼᱟ᱾ ᱦᱚᱸᱜᱼᱚ ᱱᱚᱣᱟ ᱢᱟᱨᱟᱝ ᱵᱮᱸᱜᱟᱲ ᱫᱟᱨᱮ ᱨᱮ, ᱦᱚᱸᱜᱼᱚ ᱱᱚᱣᱟ ᱡᱟᱦᱟᱸ ᱰᱚᱜᱽ ᱠᱚᱨᱮ, ᱚᱱᱟ ᱠᱚᱫᱚ ᱡᱷᱚᱛᱚ ᱠᱚ ᱡᱚᱢ ᱟᱠᱟᱫᱟ᱾ ᱪᱮᱛᱟᱱ ᱪᱮᱛᱟᱱ ᱜᱮ ᱢᱮᱱᱟᱜᱼᱟ, ᱡᱟᱦᱟᱸ ᱠᱚᱠᱚ ᱛᱤᱭᱟᱹᱜ ᱟᱠᱟᱫᱟ ᱟᱨᱠᱤ, ᱛᱤᱱᱟᱹᱜ ᱠᱚ ᱛᱤᱭᱟᱹᱜ ᱫᱟᱲᱮᱭᱟᱜ ᱠᱟᱱᱟ, ᱡᱷᱚᱛᱚ ᱠᱚ ᱡᱚᱢ ᱮᱫᱟ ᱥᱟᱠᱟᱢ᱾ ᱢᱟᱱᱮ ᱮᱛᱚ ᱠᱚ ᱵᱮᱦᱟᱭᱟ ᱜᱮᱭᱟ ᱥᱤᱢ, ᱦᱚᱲ ᱨᱮᱱ ᱫᱚ ᱵᱟᱝ, ᱟᱞᱮ ᱨᱮᱱ ᱜᱮ᱾ ᱪᱮᱫ ᱮᱢ ᱞᱟᱹᱭᱟ, ᱦᱚᱲ ᱨᱮᱱ ᱠᱷᱟᱱ ᱫᱚ ᱦᱚᱲᱮᱢ ᱮᱜᱮᱨ ᱠᱚᱣᱟ, ᱟᱨ ᱱᱤᱡᱮ ᱨᱮᱱ ᱥᱤᱢ ᱫᱚ ᱚᱠᱚᱭᱮᱢ ᱮᱜᱮᱨᱮᱭᱟ? ᱱᱤᱡᱮ ᱤᱭᱟᱹ ᱦᱚᱛᱮᱡ ᱛᱮ, ᱢᱟᱱᱮ ᱪᱤᱠᱟᱹ ᱠᱟᱜᱼᱟᱢ, ᱮᱛᱚ ᱟᱹᱲᱤᱥ ᱜᱮ ᱵᱩᱡᱷᱟᱹᱣ ᱫᱟᱹᱧ ᱤᱧ ᱜᱮ, ᱢᱟᱱᱮ ᱩᱱᱟᱹᱜ ᱠᱚᱥᱴᱚ ᱠᱟᱛᱮ ᱨᱚᱦᱚᱭ, ᱠᱚᱥᱴᱚ ᱵᱟᱝ ᱨᱮᱦᱚᱸ ᱢᱟᱱᱮ ᱥᱚᱠ ᱠᱟᱛᱮ ᱨᱚᱦᱚᱭ᱾ ᱚᱲᱟᱜ ᱥᱩᱨ ᱨᱮ ᱟᱹᱰᱤ ᱪᱮᱦᱨᱟ ᱴᱟᱴᱠᱟ ᱴᱟᱴᱠᱟ ᱥᱚᱵᱽᱡᱤ ᱜᱚᱫ ᱠᱟᱛᱮ ᱩᱛᱩ, ᱛᱤᱱᱟᱹᱜ ᱨᱟᱹᱥᱠᱟᱹ, ᱟᱹᱰᱤ ᱪᱮᱦᱨᱟ ᱵᱩᱡᱷᱟᱹᱜᱼᱟ᱾ ᱫᱤᱭᱮ ᱚᱱᱟ ᱠᱚᱫᱚ ᱪᱮᱫ ᱵᱟᱝ ᱦᱩᱭ ᱞᱮᱱᱟ᱾ ᱛᱚ ᱚᱱᱟᱜᱮ ᱱᱟᱜ ᱠᱷᱟᱱ ᱩᱪᱟᱹᱲᱟᱜ ᱦᱩᱭᱩᱜᱼᱟ᱾ ᱥᱟᱥᱟᱝ ᱛᱟᱲᱟᱣ ᱠᱚ ᱪᱟᱞᱟᱣ ᱠᱟᱱᱟ, ᱛᱤᱨᱮᱠᱚ ᱦᱤᱡᱩᱜ ᱠᱟᱱᱟ᱾ ᱟᱹᱞᱤᱧ ᱫᱚ ᱩᱛᱩ ᱞᱤᱧ ᱤᱥᱤᱱ ᱮᱫᱟ᱾ ᱟᱨ ᱫᱟᱹᱛᱟᱹᱱᱤ ᱞᱮᱱ ᱜᱤᱧ, ᱟᱹᱰᱤ ᱩᱥᱛᱟᱹᱨ ᱵᱮᱲᱟ ᱟᱠᱟᱱᱟ, ᱟᱹᱰᱤ ᱩᱥᱛᱟᱹᱨ ᱵᱟᱡᱟᱜ ᱠᱟᱱᱟ ᱛᱮᱦᱮᱧ ᱫᱚ ᱮᱢᱱᱤ ᱛᱮᱜᱮ᱾ ᱛᱮᱦᱮᱧ ᱵᱚᱞᱛᱮ ᱱᱤᱭᱟᱹ ᱠᱚᱴᱟ ᱫᱤᱱ ᱫᱚ ᱥᱮ ᱫᱚᱢᱮ ᱨᱮᱭᱟᱲ ᱦᱚᱛᱮᱡ ᱛᱮ ᱵᱮᱲᱟ ᱠᱟᱛᱮ ᱞᱮ ᱵᱮᱨᱮᱫ ᱠᱟᱱᱟ, ᱫᱟᱠᱟ ᱪᱚᱸᱫᱟ ᱟᱹᱰᱤ ᱫᱮᱨᱤᱜ ᱠᱟᱱᱟ᱾ 10ᱴᱟ ᱵᱟᱡᱟᱜ ᱠᱟᱱ ᱨᱮᱦᱚᱸ ᱫᱟᱠᱟ ᱤᱥᱤᱱ ᱫᱚ ᱵᱟᱝ ᱦᱩᱭᱩᱜ ᱠᱟᱱ ᱛᱟᱞᱮᱭᱟ᱾ ᱛᱚ ᱪᱚᱴᱯᱚᱴᱤᱧ ᱫᱟᱹᱛᱟᱹᱱᱤᱜᱼᱟ, ᱟᱨ ᱵᱟᱵᱟ ᱫᱚᱧ ᱡᱚᱢ ᱦᱚᱪᱚ ᱠᱟᱫᱮᱭᱟ ᱠᱟᱹᱴᱤᱡ᱾ ᱵᱟᱵᱟ ᱦᱚᱸᱠᱚ ᱤᱫᱤ ᱫᱟᱨᱟ ᱠᱮᱭᱟ, ᱞᱟᱹᱭᱮᱫ ᱛᱟᱦᱮᱸᱫ ᱠᱚ, ᱟᱫᱚᱧ ᱞᱟᱹᱭᱫᱟ, ᱦᱮᱸ, ᱟᱹᱣᱨᱤᱧ ᱡᱚᱢ ᱦᱚᱪᱚᱭᱮᱭᱟ, ᱟᱞᱚᱯᱮ ᱤᱫᱤᱭᱮᱭᱟ᱾ ᱵᱟᱨᱭᱟ ᱵᱚᱥᱛᱟ ᱫᱚ ᱟᱨᱮᱢ ᱟᱹᱜᱩᱭᱟ ᱥᱮ ᱫᱟᱠᱟ ᱞᱟᱦᱟᱢ ᱡᱚᱢᱟ? ᱟᱹᱜᱩ ᱞᱟᱦᱟᱭ ᱢᱮ ᱫᱚ᱾ ᱢᱟᱥᱮ ᱚᱱᱟ ᱯᱟᱨᱠᱚᱢ ᱛᱟᱞᱟᱝ ᱛᱮ ᱡᱟᱹᱯᱤᱫ ᱠᱮᱫᱟᱹᱧ᱾ ᱟᱨ ᱱᱚᱛᱮ ᱨᱮᱫᱚ ᱵᱟᱵᱟ, ᱟᱡ ᱵᱟᱵᱟ ᱟᱨ ᱩᱱᱤ ᱢᱤᱥᱛᱨᱤ ᱦᱚᱪᱪᱷᱮ ᱥᱟᱥᱟᱝ ᱠᱤᱱ ᱞᱟᱭᱫᱟ, ᱞᱟᱹᱭᱫᱟᱹᱧ ᱤᱭᱟᱹᱭ ᱫᱟᱠᱤᱱ, ᱡᱟᱱᱟᱞᱟ ᱠᱤᱱ ᱵᱟᱹᱭᱥᱟᱹᱣ ᱫᱟ᱾ ᱟᱨ ᱱᱚᱣᱟ ᱡᱟᱱᱟᱞᱟ ᱦᱚᱸ ᱚᱱᱠᱟ ᱜᱮ ᱯᱨᱚᱵᱞᱮᱢᱚᱜ ᱠᱟᱱ ᱛᱟᱦᱮᱸᱫ, ᱢᱟᱱᱮ ᱴᱷᱤᱠ ᱴᱷᱟᱠ ᱵᱟᱝ ᱞᱟᱜᱟᱜ ᱠᱟᱱ ᱛᱟᱦᱮᱸᱫ᱾ ᱱᱚᱜᱼᱚᱭ ᱚᱱᱠᱟ ᱠᱟᱛᱮ ᱜᱮᱠᱤᱱ ᱞᱟᱜᱟᱣ ᱠᱮᱫᱟ᱾ ᱟᱨ ᱩᱱᱤ ᱢᱮᱨᱚᱢ ᱟᱹᱞᱤᱧ ᱞᱤᱧ ᱤᱫᱤᱭᱮ ᱠᱟᱱ ᱛᱟᱦᱮᱸᱫ, ᱟᱹᱞᱤᱧ ᱥᱟᱶ ᱫᱚ ᱵᱟᱭ ᱪᱟᱞᱟᱣ ᱞᱮᱱᱟ᱾ ᱫᱤᱭᱮ ᱵᱟᱵᱟ, ᱟᱡ ᱵᱟᱵᱟ ᱟᱨᱦᱚᱸ ᱞᱤᱧ ᱢᱮᱛᱟ ᱫᱮᱭᱟ ᱡᱮ ᱵᱟᱭ ᱪᱟᱞᱟᱜ ᱠᱟᱱᱟ, ᱟᱹᱞᱤᱧ ᱥᱟᱶ ᱚᱨᱫᱷᱮᱠᱮ ᱪᱟᱞᱟᱜ ᱠᱟᱱᱟ, ᱟᱫᱚ ᱵᱟᱭ ᱪᱟᱞᱟᱜ ᱠᱟᱱᱟ᱾ ᱮᱭ ᱡᱚᱱᱱᱚ ᱡᱷᱚᱛᱚ ᱦᱚᱲ ᱛᱮ ᱱᱤᱛᱚᱜ ᱫᱚᱞᱮ ᱤᱫᱤ ᱦᱚᱴᱚ ᱠᱟᱭ ᱠᱟᱱᱟ, ᱢᱟᱱᱮ ᱵᱟᱹᱜᱤ ᱦᱚᱴᱚ ᱠᱟᱫᱮᱭᱟ ᱠᱚ᱾ ᱢᱟᱱᱮ ᱟᱹᱴᱩ ᱯᱟᱹᱴᱩ ᱢᱤᱫᱴᱮᱱ ᱢᱮᱨᱚᱢᱮ ᱟᱲᱟᱜ ᱮᱱ ᱠᱷᱟᱱ ᱫᱚᱠᱤᱱ ᱪᱟᱞᱟᱣ ᱱᱟᱠᱤᱱ ᱵᱟᱨᱭᱟ ᱜᱮ, ᱱᱩᱭ ᱤᱫᱤ ᱫᱚᱠᱤᱱ ᱦᱤᱲᱤᱧ ᱠᱮᱫᱮᱭᱟ᱾ ᱟᱨ ᱩᱱᱤ ᱫᱚ ᱫᱟᱬᱟ ᱵᱟᱲᱟᱭᱮᱫ ᱛᱟᱦᱮᱸᱜ ᱮ, ᱢᱟᱱᱮ ᱟᱲᱟᱜ ᱜᱮ ᱛᱟᱦᱮᱸ ᱠᱟᱱᱟᱭ᱾ ᱟᱨ ᱱᱚᱜᱼᱚᱭ ᱞᱮ ᱪᱟᱞᱟᱜ ᱠᱟᱱᱟ᱾ ᱟᱨ ᱮᱛᱚ ᱵᱚᱫᱢᱟᱥᱟᱭ ᱢᱮᱨᱚᱢ ᱵᱟᱝ, ᱩᱱᱤ ᱫᱟᱜ ᱵᱟᱭ ᱯᱟᱨᱚᱢᱚᱜᱼᱟ, ᱫᱟᱜ ᱵᱟᱭ ᱞᱮᱵᱮᱫᱟ ᱟᱨᱠᱤ, ᱯᱟᱨᱚᱢᱮ ᱦᱩᱭᱩᱜᱼᱟ ᱫᱟᱜ᱾ ᱤᱱᱟᱹ ᱦᱚᱛᱮᱡ ᱛᱮ ᱡᱷᱚᱛᱚ ᱦᱚᱲ ᱞᱮ ᱦᱤᱡᱩᱜ ᱠᱟᱱᱟ᱾ ᱤᱧ ᱞᱟᱹᱭᱫᱟ, ᱤᱧ ᱫᱚ ᱚᱦᱚᱧ ᱛᱩᱞ ᱠᱮᱭᱟ, ᱵᱟᱵᱟᱧ ᱦᱮᱢᱮ ᱠᱟᱫᱮᱭᱟ ᱟᱨᱦᱚᱸᱧ ᱛᱩᱞ ᱵᱟᱲᱟᱭᱮᱭᱟ ᱩᱱᱤ ᱢᱮᱨᱚᱢ᱾ ᱟᱨ ᱦᱚᱸᱜᱼᱚᱭ ᱠᱮᱱᱮᱞ ᱫᱟᱜ ᱦᱤᱡᱩᱜ ᱠᱟᱱ ᱛᱟᱦᱮᱸᱫ ᱜᱮ ᱩᱱᱫᱚ᱾ ᱟᱨ ᱢᱟ ᱧᱮᱞᱮ ᱯᱮ ᱪᱮᱫ ᱞᱮᱠᱟ ᱦᱮᱡ ᱛᱚᱨᱟ ᱟᱡ ᱢᱟ ᱴᱷᱮᱱᱮ ᱫᱟᱹᱲ ᱤᱫᱤᱭᱮᱱ᱾ ᱢᱮᱨᱚᱢ ᱦᱚᱸ ᱟᱭᱳ ᱧᱟᱢ ᱠᱟᱛᱮ ᱛᱤᱱᱟᱹᱜ ᱨᱟᱹᱥᱠᱟᱹ, ᱮᱠᱫᱚᱢ ᱪᱟᱞᱟᱣ ᱛᱚᱨᱟ ᱟᱡ ᱢᱟ ᱴᱷᱮᱱᱮ ᱪᱟᱞᱟᱣ ᱮᱱᱟ᱾ ᱡᱷᱚᱛᱚ ᱦᱚᱲ ᱜᱮᱛᱚ ᱠᱚ ᱨᱟᱹᱥᱠᱟᱹᱜᱼᱟ, ᱦᱮᱸ ᱥᱮ? ᱟᱵᱚ ᱦᱚᱲ ᱦᱚᱸ ᱡᱮᱢᱚᱱ, ᱩᱱᱠᱩ ᱦᱚᱸ ᱛᱮᱢᱚᱱ, ᱢᱮᱨᱚᱢ, ᱥᱮᱛᱟ, ᱰᱟᱝᱨᱤ ᱡᱷᱚᱛᱚ ᱜᱮ᱾ ᱢᱟᱱᱮ ᱱᱩᱭ ᱱᱚᱰᱮ ᱨᱟᱜᱮᱫ ᱠᱷᱟᱱ ᱦᱟᱹᱱᱤ ᱦᱟᱸᱰᱮ ᱨᱟᱜ ᱮᱫᱟ, ᱚᱱᱮ ᱚᱱᱠᱟᱜ ᱠᱟᱱᱟᱞᱮ, ᱠᱤᱱᱛᱩ ᱵᱟᱠᱚ ᱦᱮᱡ ᱫᱟᱲᱮᱭᱟᱜ, ᱵᱟᱞᱮ, ᱢᱮᱨᱚᱢ ᱵᱟᱪᱪᱟ ᱜᱮ ᱵᱟᱭ ᱛᱟᱲᱟᱢ ᱮᱫᱟ ᱚᱸᱰᱮ ᱠᱷᱚᱱ᱾ ᱦᱚᱸᱜᱼᱚ ᱱᱤᱭᱟᱹ ᱪᱟᱨᱟᱧ ᱟᱹᱜᱩ ᱠᱟᱫᱟ, ᱪᱮᱫ ᱤᱧ ᱢᱮᱛᱟ ᱯᱮᱭᱟ, ᱱᱚᱜᱼᱚ ᱱᱚᱣᱟ ᱠᱚ ᱪᱮᱫ ᱞᱮᱠᱟ ᱠᱚ ᱡᱚᱢ ᱠᱟᱫᱟ, ᱦᱮᱸ ᱧᱮᱞ ᱯᱮ᱾ ᱱᱤᱭᱟᱹ ᱦᱚᱸᱛᱟᱢ ᱫᱟᱨᱮ, ᱢᱟᱱᱮ ᱛᱤᱱᱟᱹᱜ ᱥᱟᱠᱟᱢ ᱛᱟᱦᱮᱸ ᱠᱟᱱᱟ ᱧᱮᱞ ᱯᱮ, ᱟᱨ ᱪᱮᱫ ᱞᱮᱠᱟ ᱠᱚ ᱡᱚᱢ ᱠᱷᱩᱰᱨᱩ ᱠᱟᱫᱟ ᱥᱤᱢ, ᱮᱛᱚ ᱠᱚ ᱵᱟᱡᱮ ᱜᱮᱛᱟᱞᱮᱭᱟ, ᱪᱮᱫ ᱤᱧ ᱞᱟᱹᱭ ᱟᱯᱮᱭᱟ᱾ ᱦᱚᱸᱜᱼᱚ ᱚᱱᱟ ᱠᱚ ᱫᱟᱨᱮᱧ ᱟᱹᱜᱩ ᱠᱟᱫᱟ, ᱢᱟᱹᱨᱤᱪ ᱫᱟᱨᱮ ᱫᱚ ᱵᱟᱠᱚ ᱡᱚᱢ ᱠᱟᱫᱟ, ᱵᱮᱸᱜᱟᱲ ᱫᱟᱨᱮ ᱜᱮᱠᱚ ᱡᱚᱢ ᱠᱟᱫᱟ᱾ ᱟᱨ ᱵᱟᱵᱟ ᱟᱡ ᱵᱩᱰᱤ ᱚᱱᱟ ᱠᱚᱨᱮ ᱨᱚᱦᱚᱭ ᱦᱚᱴᱚ ᱠᱟᱫᱟ, ᱵᱮᱸᱜᱟᱲ, ᱵᱤᱞᱟᱹᱛᱤ ᱨᱚᱦᱚᱭ ᱦᱚᱴᱚ ᱠᱟᱫᱟ, ᱵᱮᱸᱜᱟᱲ ᱦᱚᱸ ᱵᱟᱨᱭᱟ ᱯᱮᱭᱟ ᱟᱹᱜᱩ ᱠᱟᱫᱟ᱾ ᱢᱟᱱᱮ ᱵᱷᱟᱜᱮ ᱵᱷᱟᱜᱮ ᱥᱟᱠᱟᱢ ᱧᱮᱞᱛᱮ ᱟᱹᱜᱩ ᱠᱟᱫᱟᱭ, ᱡᱟᱦᱟᱸ ᱡᱚᱢ ᱠᱷᱩᱰᱨᱩ ᱚᱱᱟ ᱠᱚᱫᱚ ᱵᱟᱭ ᱟᱹᱜᱩ ᱠᱟᱫᱟ᱾ ᱱᱚᱰᱮ ᱰᱷᱮᱸᱲᱚᱥ ᱟᱹᱜᱩ ᱠᱟᱫᱟ, ᱰᱷᱮᱸᱲᱚᱥ ᱵᱚᱲᱚ ᱵᱚᱲᱚ ᱟᱠᱟᱱ ᱛᱤᱧ᱾ ᱵᱮᱸᱜᱟᱲ ᱠᱚ, ᱚᱱᱟ ᱵᱟᱹᱛᱩᱣᱟᱹ ᱫᱟᱨᱮ ᱠᱚᱧ ᱩᱯᱲᱟᱹᱣ ᱦᱚᱴᱚᱣᱟᱜᱼᱟ᱾ ᱱᱚᱜᱼᱚ ᱱᱚᱝᱠᱟ ᱵᱤᱞᱟᱹᱛᱤ ᱫᱟᱨᱮ ᱠᱚ ᱧᱮᱞᱚᱜ ᱠᱟᱱᱟ, ᱵᱟᱧᱪᱟᱣ ᱫᱚ ᱵᱟᱧᱪᱟᱣ ᱠᱟᱱᱟ᱾ ᱫᱟᱜ ᱫᱚ ᱰᱷᱟᱞᱟᱣ ᱵᱟᱝ ᱦᱩᱭᱩᱜ ᱛᱤᱧᱟᱹ, ᱫᱟᱜ ᱫᱚ ᱨᱚᱥᱟᱱ ᱜᱮᱭᱟ ᱱᱚᱣᱟ ᱠᱷᱮᱛ ᱫᱚ᱾ ᱵᱟᱹᱛᱩᱣᱟᱹ ᱫᱟᱨᱮ ᱢᱤᱫ ᱵᱟᱨ ᱢᱮᱱᱟᱜᱼᱟ, ᱚᱱᱟ ᱠᱚᱧ ᱩᱯᱲᱟᱹᱣ ᱦᱚᱴᱚ ᱠᱟᱜᱼᱟ᱾ ᱵᱮᱲᱟ ᱢᱮᱱᱟᱭ ᱛᱮᱥᱮ ᱵᱟᱵᱟᱧ ᱵᱟᱹᱜᱤ ᱦᱚᱴᱚ ᱠᱟᱫᱮᱭᱟ, ᱵᱟᱠᱷᱟᱱ ᱫᱚ ᱵᱟᱹᱧ ᱵᱟᱹᱜᱤ ᱦᱚᱴᱚ ᱠᱮᱭᱟ᱾ ᱢᱟᱱᱮ ᱧᱮᱞᱮᱫ ᱜᱮᱭᱟ ᱯᱮ ᱛᱤᱱᱟᱹᱜ ᱡᱳᱨᱮ ᱥᱤᱛᱩᱝ ᱠᱟᱫᱟ, ᱥᱤᱛᱩᱝ ᱠᱟᱜ ᱜᱮ᱾ ᱨᱚᱦᱚᱭ ᱠᱚᱫᱚ ᱦᱩᱭ ᱟᱠᱟᱱ ᱛᱤᱧᱟᱹ, ᱫᱤᱭᱮ ᱚᱲᱟᱜ ᱤᱧ ᱪᱟᱞᱟᱜ ᱞᱟᱹᱜᱤᱫ ᱱᱚᱜᱼᱚᱭ᱾ ᱢᱟᱱᱮ ᱫᱟᱜ ᱰᱷᱟᱞᱟᱣ ᱫᱚ ᱵᱟᱝ ᱦᱩᱭᱩᱜ ᱛᱤᱧᱟᱹ᱾ ᱟᱨ ᱠᱟᱹᱡ ᱵᱚᱲᱚ ᱵᱚᱲᱚ ᱧᱮᱞᱚᱜ ᱠᱟᱱᱟ ᱵᱤᱞᱟᱹᱛᱤ ᱫᱟᱨᱮ, ᱜᱷᱟᱥ ᱜᱚᱫᱚᱜ ᱠᱟᱱᱟ, ᱵᱟᱹᱛᱩᱣᱟᱹ ᱫᱟᱨᱮ ᱠᱚ, ᱪᱮᱫ ᱫᱟᱨᱮ ᱠᱚ, ᱮᱢᱟᱱ ᱛᱮᱢᱟᱱ ᱫᱟᱨᱮ ᱠᱚ ᱟᱨᱦᱚᱸ ᱯᱳᱣᱟᱜ ᱦᱩᱭᱩᱜᱼᱟ᱾ ᱯᱮᱸᱭᱟᱡᱽ ᱠᱚᱨᱮ ᱦᱚᱸ ᱮᱠᱫᱚᱢ ᱜᱷᱟᱥᱚᱜ ᱠᱟᱱᱟ᱾ ᱛᱚ ᱚᱲᱟᱜ ᱤᱧ ᱪᱟᱞᱟᱣ ᱞᱮᱱ ᱜᱮᱭᱟ ᱟᱫᱚ᱾ ᱵᱟᱧᱪᱟᱜ ᱠᱷᱟᱱ ᱵᱷᱟᱜᱮ ᱜᱮ, ᱟᱨ ᱵᱟᱝ ᱵᱟᱧᱪᱟᱜ ᱠᱷᱟᱱ ᱟᱫᱚ ᱠᱳᱱᱳ ᱠᱚᱨᱟᱨ ᱠᱤᱪᱷᱩ ᱵᱟᱹᱱᱩᱜᱼᱟ᱾ ᱠᱟᱨᱚᱱ ᱵᱟᱨ ᱫᱷᱟᱣ ᱛᱮ ᱩᱪᱟᱹᱲ ᱮᱱᱟ, ᱦᱟᱸᱰᱮ ᱨᱚᱦᱚᱭᱮᱱᱟ, ᱦᱟᱸᱰᱮ ᱨᱮᱦᱮᱫ ᱮ ᱥᱟᱵ ᱞᱮᱫᱟ, ᱟᱨᱦᱚᱸ ᱱᱚᱸᱰᱮ ᱦᱚᱸ ᱥᱮᱢ, ᱱᱚᱸᱰᱮ ᱟᱨᱠᱤ ᱱᱚᱸᱰᱮ ᱩᱪᱟᱹᱲ ᱮᱱᱟ ᱟᱨᱦᱚᱸ ᱵᱟᱨ ᱫᱷᱟᱣ ᱛᱮ᱾ ᱪᱤᱠᱟᱹᱜ ᱠᱟᱱᱟ ᱱᱟᱜ ᱠᱷᱟᱱ, ᱵᱟᱧᱪᱟᱣ ᱞᱮᱠᱷᱟᱱ ᱵᱷᱟᱜᱮ ᱡᱚᱢ ᱦᱩᱭᱩᱜᱼᱟ, ᱵᱟᱝ ᱵᱟᱧᱪᱟᱣ ᱞᱮᱠᱷᱟᱱ ᱟᱫᱚ ᱪᱮᱫ ᱫᱚ ᱡᱟᱦᱟᱸ ᱜᱮ᱾ ᱫᱟᱜ ᱯᱷᱟᱜ ᱫᱚ ᱵᱟᱹᱧ ᱮᱢ ᱠᱟᱫᱟ, ᱵᱟᱹᱞᱛᱤ ᱫᱚᱧ ᱟᱹᱜᱩ ᱛᱚᱨᱟ ᱞᱮᱫᱟ᱾ ᱛᱚ ᱚᱲᱟᱜ ᱤᱧ ᱪᱟᱞᱟᱜ ᱠᱟᱱᱟ᱾ ᱵᱟᱵᱟᱧ ᱧᱮᱞᱮᱭᱟ, ᱜᱳᱞ ᱫᱟᱭ ᱥᱮ ᱪᱤᱠᱟᱹᱭ ᱫᱟᱭ᱾ ᱥᱳᱭᱮᱴᱟᱨ ᱠᱚ ᱵᱟᱹᱧ ᱦᱚᱨᱚᱜ ᱠᱟᱫᱮᱭᱟ, ᱪᱟᱞᱟᱣ ᱠᱟᱛᱮᱧ ᱦᱚᱨᱚᱜ ᱟᱭᱟ᱾ ᱢᱟᱱᱮ ᱵᱮᱲᱟ ᱢᱮᱱᱟᱭ ᱜᱮᱭᱟ, ᱤᱱᱟᱹ ᱦᱚᱛᱮᱡ ᱛᱮᱧ ᱦᱮᱡ ᱮᱱᱟ, ᱵᱟᱠᱷᱟᱱ ᱫᱚ ᱵᱟᱹᱧ ᱦᱮᱡ ᱠᱚᱜᱼᱟ᱾ ᱢᱟᱱᱮ ᱵᱮᱲᱟ ᱰᱩᱵᱩᱡ ᱞᱮᱠᱷᱟᱱ, ᱠᱟᱨᱚᱱ ᱩᱱᱤ ᱫᱚ ᱫᱚᱢᱮ ᱜᱳᱞᱟᱭ᱾ ᱪᱟᱞᱟᱣ ᱞᱮᱱ ᱜᱤᱧ᱾